ফ্রকগুলো কত করে? 220, ᱩᱱᱟᱹᱜ ᱢᱤᱰᱤᱭᱟᱢ ᱥᱟᱭᱤᱡᱽ ᱠᱟᱱᱟ᱾ ᱟᱨ ᱱᱤᱪᱮᱨ ᱜᱩᱞᱳ? ᱜᱩᱰ ᱢᱚᱨᱱᱤᱝ, ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱡᱷᱚᱛᱚ ᱠᱚᱜᱮ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱜᱮ ᱢᱮᱱᱟᱜ ᱯᱮᱭᱟ᱾ ᱟᱨ ᱛᱮᱦᱮᱧ ᱫᱚᱞᱮ ᱪᱟᱞᱟᱜ ᱞᱟᱹᱜᱤᱫ ᱱᱟᱦᱟᱜ ᱜᱷᱟᱴᱥᱤᱞᱟᱹ᱾ ᱟᱨ ᱧᱮᱞ ᱫᱟᱲᱮᱭᱟᱭ ᱠᱟᱱᱟ ᱯᱮ, ᱵᱮᱴᱟ ᱟᱡ ᱵᱟᱵᱟ ᱚᱱᱛᱮ ᱨᱮ ᱥᱟᱯᱲᱟᱜ ᱠᱟᱱᱟᱭ ᱱᱟᱦᱟᱜ᱾ ᱩᱱᱤ ᱛᱟᱨᱟ ᱵᱮᱴᱟ ᱟᱡ ᱵᱟᱵᱟ ᱥᱟᱯᱲᱟᱜ ᱠᱟᱱᱟᱭ᱾ ᱤᱱᱟᱹᱜ ᱜᱮ ᱧᱮᱞᱚᱜ ᱢᱮ, ᱦᱩᱭ ᱠᱟᱱᱟ ᱛᱟᱢ᱾ ᱥᱟᱯᱲᱟᱣ ᱦᱩᱭ ᱠᱟᱱ ᱨᱮᱦᱚᱸ ᱩᱱᱟᱹᱜ ᱮ ᱧᱮᱞᱚᱜ ᱠᱟᱱᱟ ᱟᱨᱥᱤ ᱨᱮ᱾ ᱤᱧ ᱩᱱᱟᱹᱜ ᱵᱟᱹᱧ ᱧᱮᱞ ᱞᱮᱱ ᱛᱟᱦᱮᱸᱫ᱾ ᱢᱟ ᱪᱚᱞᱚ, ᱪᱚᱞᱚ, ᱞᱚᱜᱚᱱ ᱪᱚᱞᱚ᱾ ᱟᱨ ᱱᱤᱛᱚᱜ ᱫᱚᱞᱮ ᱚᱰᱚᱠᱚᱜ ᱞᱟᱹᱜᱤᱫ ᱱᱟᱦᱟᱜ᱾ ᱵᱮᱴᱟ ᱦᱚᱸ ᱥᱟᱯᱲᱟᱣ ᱟᱠᱟᱫᱮᱭᱟᱞᱤᱧ᱾ ᱟᱨ ᱵᱮᱴᱟ ᱫᱚ ᱟᱭᱳ ᱦᱮᱸᱫᱮ ᱟᱠᱟᱫᱮᱭᱟᱭ᱾ ᱱᱚᱣᱟ ᱫᱚ ᱪᱚᱞᱚ ᱵᱚᱱ, ᱪᱚᱞᱚ ᱵᱚᱱ, ᱪᱚ, ᱤᱫᱤ ᱛᱚᱨᱟ ᱠᱟᱜ ᱢᱮ, ᱥᱟᱢᱵᱟᱣ ᱛᱚᱨᱟ ᱠᱟᱜ ᱢᱮ, ᱪᱚ᱾ ᱪᱚᱞᱚ ᱛᱚᱵᱮ, ᱱᱤᱛᱚᱜ ᱫᱚ ᱚᱰᱚᱠᱚᱜᱼᱟ ᱵᱚᱱ᱾ ᱚᱠᱟᱭᱮᱱᱟ ᱵᱮᱴᱟ ᱛᱟᱹᱠᱤᱱ ᱫᱚ? ᱤᱧᱟᱹᱜ ᱦᱮᱞᱢᱮᱴ ᱤᱧ ᱦᱚᱨᱚᱜ ᱜᱚᱫ ᱞᱟᱹᱜᱤᱫ ᱛᱤᱧ᱾ ᱦᱟᱱᱛᱮ ᱨᱮ ᱤᱧᱟᱹᱜ ᱜᱟᱹᱰᱤ ᱫᱚ ᱛᱤᱸᱜᱩ ᱟᱠᱟᱱᱟ᱾ ᱫᱮ, ᱥᱟᱢᱵᱟᱣ ᱛᱚᱨᱟᱭᱟ ᱢᱤᱫᱴᱤᱡ ᱵᱮᱜᱽ᱾ ᱥᱟᱢᱟᱱ ᱠᱚ ᱦᱟᱛᱟᱣ ᱛᱚᱨᱟᱭᱟ ᱥᱮ ᱦᱟᱸᱜ? ᱵᱩᱨᱩᱰᱤ ᱰᱮᱢ ᱞᱮ ᱦᱮᱡ ᱟᱠᱟᱱᱟ᱾ ᱩᱱᱠᱤᱱ ᱯᱮ ᱧᱮᱞ ᱫᱟᱲᱮᱭᱟᱠᱤᱱ ᱠᱟᱱᱟ, ᱵᱮᱴᱟ ᱟᱡ ᱵᱟᱵᱟ ᱛᱟᱹᱠᱤᱱ ᱫᱚᱠᱤᱱ ᱢᱟᱲᱟᱝ ᱟᱠᱟᱱᱟ᱾ ᱟᱨ ᱦᱚᱸᱜᱼᱚᱭ ᱛᱟᱨᱟ ᱵᱩᱨᱩᱰᱤ ᱰᱮᱢ ᱫᱚ ᱦᱚᱲ ᱦᱚᱸ ᱩᱱᱟᱹᱜ ᱵᱟᱹᱪᱩᱜ ᱠᱚᱣᱟ ᱟᱨ ᱫᱟᱜ ᱠᱚᱢ ᱜᱮᱭᱟ᱾ ᱟᱨ ᱚᱱᱟ ᱠᱚᱫᱚ ᱪᱮᱫ ᱠᱚ ᱠᱟᱴ ᱰᱨᱟᱢ ᱞᱮᱠᱟ ᱧᱮᱞᱚᱜ ᱠᱟᱱᱟ᱾ ᱟᱨ ᱚᱱᱟ ᱠᱚᱨᱮ ᱫᱚ ᱞᱟᱛᱟᱨ ᱯᱟᱥᱴᱟ ᱠᱟᱱᱟ, ᱞᱟᱴᱟ ᱞᱟᱴᱟ ᱧᱮᱞᱚᱜ ᱠᱟᱱᱟ ᱥᱮ᱾ ᱟᱨ ᱩᱱᱠᱤᱱ ᱛᱟᱨᱟ ᱵᱮᱴᱟ ᱛᱟᱹᱠᱤᱱ ᱵᱟᱹᱠᱤᱱ ᱠᱚᱭᱚᱜ ᱨᱩᱣᱟᱹᱲᱮᱜᱼᱟ᱾ ᱟᱨ ᱪᱚᱞᱚ ᱛᱚ ᱢᱟᱲᱟᱝ ᱥᱮᱫ ᱫᱮᱠᱷᱟᱣ ᱟᱯᱮ ᱠᱟᱹᱱᱟᱹᱧ ᱱᱟᱦᱟᱜ᱾ ᱱᱮᱥ ᱫᱚ ᱩᱱᱟᱹᱜ ᱦᱚᱲ ᱠᱚ ᱵᱟᱹᱪᱩᱜ ᱠᱚᱣᱟ, ᱵᱟᱠᱷᱟᱡ ᱫᱚᱢᱮ ᱠᱚ ᱜᱟᱹᱰᱤ ᱜᱚᱴᱟ ᱠᱚ ᱛᱤᱸᱜᱩ ᱯᱮᱨᱮᱡ ᱠᱮᱭᱟ᱾ ᱟᱨ ᱱᱤᱭᱟᱹ ᱫᱷᱟᱣ ᱫᱚ ᱟᱹᱰᱤ ᱠᱷᱟᱹᱞᱤ ᱠᱷᱟᱹᱞᱤ ᱫᱷᱟᱨᱟ ᱜᱮ ᱵᱩᱡᱷᱟᱹᱜ ᱠᱟᱱᱟ᱾ ᱟᱫᱚ ᱟᱞᱮ ᱫᱚ 12 ᱵᱟᱡᱮ ᱥᱮᱫ ᱜᱮᱞᱮ ᱪᱟᱞᱟᱣ ᱠᱟᱱᱟ ᱛᱚ᱾ ᱛᱟᱭᱚᱢ ᱛᱟᱭᱚᱢ ᱛᱮ᱾ ᱛᱟᱭᱚᱢ ᱛᱟᱭᱚᱢ ᱛᱮᱞᱮ ᱪᱟᱞᱟᱣ ᱠᱟᱱᱟ ᱟᱞᱮ ᱫᱚ᱾ ᱚᱱᱟ ᱤᱭᱟᱹᱛᱮ ᱯᱟᱞᱮ᱾ ᱟᱨ ᱱᱚᱜᱼᱚᱭ ᱛᱟᱨᱟ, ᱟᱨ ᱩᱱᱤ ᱠᱩᱞᱯᱤ ᱠᱚ ᱪᱮᱫ ᱠᱚ ᱟᱭᱤᱥᱠᱨᱤᱢ ᱠᱚ ᱢᱮᱱᱟᱜᱼᱟ᱾ ᱢᱤᱫ ᱫᱷᱟᱣ ᱞᱮ ᱠᱩᱞᱤ ᱞᱮᱫ ᱠᱚᱣᱟ ᱟᱭᱤᱥᱠᱨᱤᱢ ᱠᱩᱞᱯᱤ ᱠᱚ, ᱢᱤᱫ ᱦᱚᱲᱮ ᱞᱟᱹᱭᱟ 40 ᱴᱟᱠᱟ, ᱚᱠᱟ ᱞᱟᱹᱭᱟᱭ ᱱᱚᱰᱮ ᱦᱚᱲ ᱠᱚ ᱟᱫᱚᱜ ᱪᱟᱵᱟ ᱟᱠᱟᱱᱟ, ᱦᱚᱲ ᱠᱚ ᱦᱤᱡᱩᱜᱼᱟ, ᱠᱚᱭᱚᱜᱟ᱾ ᱟᱯᱮ ᱫᱚ ᱵᱩᱲᱦᱤ ᱦᱚᱲ ᱫᱚ ᱵᱟᱝ ᱠᱟᱱᱟ, ᱠᱟᱹᱢᱤ ᱫᱟᱲᱮᱭᱟᱜ ᱠᱟᱱᱟ ᱥᱮ? ᱟᱞᱮ ᱛᱤᱱᱟᱹᱜ ᱠᱚᱥᱴᱚ ᱠᱟᱛᱮ ᱞᱮ ᱠᱟᱢᱟᱣᱮᱫᱼᱟ, ᱟᱞᱮ ᱦᱚᱸᱛᱚ ᱞᱮ ᱠᱟᱹᱢᱤ ᱦᱚᱲ ᱠᱟᱱ ᱜᱮᱭᱟ ᱠᱚ ᱭᱟ᱾ ᱦᱮᱸ? ᱠᱟᱹᱢᱤ ᱦᱚᱲ ᱠᱟᱱ ᱜᱮᱭᱟ ᱠᱚ᱾ ᱱᱚᱰᱮ ᱠᱟᱹᱢᱤᱭᱟᱠᱚ? ᱵᱟᱝᱟ, ᱡᱟᱦᱟᱸ ᱠᱚᱨᱮ ᱜᱮ᱾ ᱟᱫᱚ ᱮᱱᱛᱮ ᱨᱮᱦᱚᱸ ᱱᱤᱛᱚᱜ ᱫᱚ ᱱᱟᱦᱟᱜ ᱦᱚᱲ ᱠᱚ ᱦᱮᱡ ᱟᱠᱟᱱᱟ, ᱵᱟᱝᱠᱷᱟᱱ ᱤᱭᱟᱹ ᱠᱚ ᱵᱩᱡᱷᱟᱹᱣᱮᱫᱼᱟ, ᱯᱚᱥᱛᱟ ᱠᱚ ᱵᱩᱡᱷᱟᱹᱣᱮᱫᱼᱟ᱾ ᱴᱟᱴᱟ, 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 ᱴᱟᱴᱟ ᱢᱮ᱾ ᱯᱟᱛᱟ ᱞᱮ ᱦᱮᱡ ᱠᱟᱱᱟ, ᱯᱟᱛᱟ᱾ ᱵᱟᱭ ᱨᱚᱲᱟ ᱪᱮᱫ ᱦᱚᱸ᱾ ᱵᱟᱭ ᱨᱚᱲᱟ᱾ ᱱᱚᱰᱮ ᱫᱚ ᱧᱤᱫᱟᱹ ᱯᱟᱞᱮ ᱢᱚᱡᱟ ᱵᱩᱡᱷᱟᱹᱜ ᱯᱟᱞᱮ᱾ ᱞᱟᱭᱤᱴ ᱛᱟᱦᱮᱱᱟ ᱥᱮ᱾ ᱧᱤᱫᱟᱹ ᱫᱚ ᱟᱹᱰᱤ ᱪᱮᱦᱨᱟ ᱧᱮᱞᱚᱜᱼᱟ᱾ ᱱᱚᱣᱟ ᱠᱚᱨᱮ ᱫᱚ ᱠᱚᱲᱟ ᱠᱩᱲᱤ ᱢᱚᱡᱟ ᱠᱚ ᱵᱩᱡᱷᱟᱹᱣ ᱠᱟᱱᱟ ᱥᱮ? ᱟᱨ ᱚᱸᱰᱮ ᱦᱚᱲ ᱠᱚ ᱚᱱᱮ ᱵᱩᱨᱩ ᱪᱮᱛᱟᱱ ᱨᱮᱠᱚ ᱫᱮᱡ ᱟᱠᱟᱱᱟ, ᱟᱬᱜᱚ ᱵᱟᱠᱚ ᱫᱟᱲᱮᱭᱟᱜ ᱠᱟᱱᱟ ᱚᱸᱰᱮ ᱠᱷᱚᱱ᱾ ᱪᱤᱯᱚ ᱪᱚᱯᱚᱜ ᱠᱟᱱᱟ ᱠᱚ᱾ ᱦᱟᱱᱮ ᱚᱸᱰᱮ ᱫᱚ ᱪᱮᱫ ᱠᱟᱱᱟ ᱛᱟᱞᱟ ᱨᱮᱫᱚ? ᱵᱟᱝᱜᱟᱞᱤ ᱠᱩᱲᱤ ᱠᱚ ᱟᱨ ᱫᱮᱡ ᱟᱠᱟᱱᱟ, ᱚᱱᱟ ᱠᱚᱫᱚ ᱠᱚ ᱡᱤᱠᱤ ᱟᱬᱜᱚ᱾ ᱟᱞᱮ ᱟᱹᱛᱩ᱾ ᱢᱤᱫ ᱵᱟᱨ ᱫᱚᱠᱚ ᱯᱤᱠᱱᱤᱠ ᱵᱟᱲᱟᱜ ᱠᱟᱱ ᱜᱮᱭᱟ᱾ ᱦᱟᱱᱟ ᱢᱩᱪᱟᱹᱫ ᱥᱮᱫ ᱨᱮᱠᱚ ᱧᱮᱞᱚᱜ ᱠᱟᱱᱟ, ᱠᱟᱹᱴᱤᱡ ᱧᱮᱞᱚᱜ ᱠᱟᱱᱟ᱾ ᱚᱱᱛᱮ ᱨᱮᱜᱮ ᱢᱮᱱᱟᱜ ᱠᱷᱟᱹᱞᱤ᱾ ᱟᱨ ᱱᱚᱛᱮ ᱠᱚ ᱚᱱᱟ ᱫᱚ᱾ ᱱᱚᱣᱟ ᱫᱚ ᱵᱟᱝ ᱪᱚ ᱡᱟᱞᱟᱢ ᱠᱟᱱ ᱜᱮᱭᱟ, ᱦᱟᱹᱠᱩ ᱠᱚ ᱥᱟᱵᱮᱫ ᱠᱚᱣᱟ᱾ ᱱᱚᱣᱟ ᱫᱚ ᱰᱨᱟᱢ ᱠᱚ ᱤᱭᱟᱹ ᱠᱟᱜᱼᱟ, ᱪᱮᱫ ᱠᱚᱪᱚ ᱢᱮᱱᱟᱜᱼᱟ᱾ ᱪᱮᱛᱟᱱ ᱨᱮ ᱰᱨᱟᱢ ᱞᱮᱠᱟ ᱜᱮᱛᱚ ᱧᱮᱞᱚᱜ ᱠᱟᱱᱟ, ᱪᱮᱫ ᱱᱟᱜ ᱠᱚ ᱤᱭᱟᱹ᱾ ᱱᱮᱥ ᱫᱚ ᱚᱱᱠᱟ ᱤᱭᱟᱹ ᱵᱟᱹᱱᱩᱜ ᱟᱹᱱᱤᱡ ᱠᱷᱮᱞᱳᱱᱟ ᱠᱚᱫᱚ᱾ ᱡᱟᱦᱟᱡᱽ ᱠᱚᱫᱚ ᱵᱟᱹᱱᱩᱜ ᱟᱹᱱᱤᱡ᱾ ᱱᱤᱛᱚᱜ ᱫᱚ ᱤᱧ ᱫᱩᱧ ᱞᱟᱸᱜᱟᱭᱮᱱᱟ ᱵᱮᱴᱟ ᱦᱮᱢᱮᱛᱮ, ᱟᱨ ᱟᱡ ᱤᱧ ᱮᱢᱟᱫᱮᱭᱟ᱾ ᱚᱱᱮ ᱯᱮ ᱧᱮᱞ ᱫᱟ ᱰᱮᱢ ᱪᱮᱫ ᱞᱮᱠᱟ ᱧᱮᱞᱚᱜ, ᱠᱚᱢ ᱜᱮᱭᱟ, ᱵᱟᱭ ᱦᱚᱲ ᱦᱚᱸ ᱵᱟᱠᱚ ᱵᱷᱤᱲᱟ ᱩᱱᱟᱹᱜ ᱟᱸᱴ ᱫᱚ, ᱡᱟ ᱫᱚᱢᱮ ᱠᱚ ᱵᱷᱤᱲ ᱛᱟᱦᱮᱸᱫᱼᱟ᱾ ᱱᱚᱜᱼᱚ ᱫᱷᱟᱨᱮ ᱫᱚ ᱞᱟᱛᱟᱨ ᱯᱟᱥᱴᱟ ᱚᱱᱟ ᱠᱚ ᱫᱷᱟᱨᱮ ᱠᱚᱨᱮ ᱦᱚᱸ ᱦᱚᱲ ᱫᱚᱢᱮ ᱢᱟᱲᱟᱝ ᱫᱚᱠᱚ ᱯᱤᱠᱱᱤᱠᱚᱜ ᱛᱟᱦᱮᱸᱫ, ᱱᱮᱥ ᱫᱚ ᱵᱟᱝᱟ᱾ ᱩᱱᱠᱩ ᱵᱚᱱ ᱧᱮᱞ ᱫᱟᱲᱮᱭᱟᱠᱚ ᱠᱟᱱᱟ, ᱱᱚᱰᱮ ᱦᱚᱲ ᱠᱚ ᱥᱮᱞᱯᱷᱤᱜ ᱠᱟᱱᱟ᱾ ᱟᱨ ᱚᱱᱮ ᱚᱱᱟ ᱫᱚ ᱵᱟᱝ ᱪᱚᱝ ᱡᱟᱞᱟᱢ ᱥᱮᱫ ᱠᱚ ᱚᱰᱟᱣ ᱠᱟᱜᱼᱟ᱾ ᱟᱹᱵᱤᱱ ᱧᱮᱞ ᱵᱤᱱ ᱦᱟᱯᱮ ᱥᱮ᱾ ᱦᱟᱱᱟ ᱥᱟᱭᱤᱰ ᱠᱚᱨᱮ ᱦᱚᱸ ᱵᱟᱹᱱᱩᱜ ᱠᱚᱣᱟ ᱦᱚᱲ ᱠᱚ᱾ ᱩᱱᱠᱤᱱ ᱵᱮᱴᱟ ᱛᱟᱹᱠᱤᱱ ᱠᱚ ᱧᱮᱞᱮᱫ ᱠᱟᱱᱟ, ᱪᱮᱫ ᱞᱮᱠᱟ ᱠᱤᱱ ᱧᱮᱞᱚᱜ ᱠᱟᱱᱟ᱾ ᱴᱟᱴᱟ ᱵᱮᱴᱟ᱾ ᱱᱮᱥ ᱫᱚ ᱩᱱᱟᱹᱜ ᱨᱟᱹᱥᱠᱟᱹ ᱵᱟᱝ ᱵᱩᱡᱷᱟᱹᱜ ᱠᱟᱱᱟ, ᱮᱱᱦᱚᱸ ᱫᱟᱬᱟ ᱵᱟᱲᱟ ᱟᱹᱜᱩ ᱠᱮᱫᱼᱟ ᱠᱟᱹᱡ ᱫᱷᱟᱨᱟ, ᱢᱚᱱᱳᱨᱚᱧᱡᱚᱱ ᱞᱮᱠᱟ᱾ ᱞᱟᱥᱴ ᱰᱤᱥᱮᱢᱵᱚᱨ ᱨᱮ ᱚᱱᱟ ᱠᱚᱫᱚ ᱟᱭᱤᱥᱠᱨᱤᱢ ᱠᱚ ᱟᱹᱜᱩ ᱟᱠᱟᱫᱼᱟ᱾ ᱟᱭᱤᱥᱠᱨᱤᱢ ᱦᱚᱸ ᱫᱚᱢᱮ ᱫᱟᱢ, 40 ᱴᱟᱠᱟ ᱠᱷᱚᱱ ᱠᱚᱢ ᱵᱟᱹᱱᱩᱜ ᱟᱹᱱᱤᱡ᱾ ᱫᱚᱢᱮ ᱢᱟᱦᱜᱟ ᱜᱮᱭᱟ ᱱᱚᱰᱮ ᱫᱚ᱾ ᱱᱚᱜᱼᱚᱭ ᱧᱮᱞᱮᱫᱼᱟ ᱯᱮ ᱥᱮ ᱞᱟᱛᱟᱨ ᱠᱚ ᱯᱩᱨᱟᱹ ᱠᱷᱟᱹᱞᱤ ᱠᱷᱟᱹᱞᱤ ᱜᱮᱭᱟ, ᱦᱚᱲ ᱦᱚᱸ ᱵᱟᱹᱱᱩᱜ ᱠᱚᱣᱟ ᱟᱨ ᱫᱟᱜ ᱨᱮᱱᱟᱜ ᱦᱚᱸ ᱤᱭᱟᱹ ᱵᱟᱹᱱᱩᱜ, ᱞᱮᱭᱟᱨ ᱵᱟᱹᱱᱩᱜ ᱟᱹᱱᱤᱡ, ᱟᱹᱰᱤ ᱠᱚᱢ ᱜᱮᱭᱟ᱾ ᱚᱱᱟ ᱫᱚ ᱵᱟᱦᱟ ᱠᱟᱱᱟ ᱟᱨ ᱫᱟᱜ ᱵᱳᱛᱚᱞ ᱠᱚ ᱫᱚᱦᱚ ᱠᱟᱜᱼᱟ᱾ ᱱᱚᱰᱮ ᱫᱚ ᱱᱚᱣᱟ ᱵᱷᱤᱛᱤᱨ ᱥᱮᱫ ᱫᱚ ᱜᱟᱹᱰᱤ ᱵᱮᱵᱚᱥᱛᱷᱟ ᱠᱟᱱᱟ, ᱚᱱᱛᱮ ᱨᱮ ᱯᱩᱞᱤᱥ ᱢᱮᱱᱟᱜ ᱠᱚᱣᱟ᱾ ᱱᱚᱜᱼᱚᱭ ᱯᱮ ᱧᱮᱞᱮᱫᱼᱟ, ᱥᱮᱛᱟ ᱠᱚ ᱢᱮᱱᱟᱜ ᱠᱚᱣᱟ᱾ ᱜᱟᱹᱰᱤ ᱠᱚ ᱫᱚᱢᱮ ᱠᱚ ᱠᱩᱞᱤ ᱞᱮᱫ ᱠᱚᱣᱟᱞᱮ᱾ ᱱᱚᱜᱼᱚ ᱱᱚᱝᱠᱟ ᱰᱮᱢ ᱨᱮᱱᱟᱜ ᱱᱟᱡᱟᱨᱟ ᱫᱚ, ᱫᱚᱢᱮ ᱵᱷᱤᱲ ᱫᱚ ᱵᱟᱹᱱᱩᱜ ᱱᱮᱥ ᱫᱚ, ᱟᱹᱰᱤ ᱠᱚᱢ ᱜᱮᱭᱟ ᱦᱚᱲ ᱠᱚ᱾ ᱟᱨ ᱟᱞᱮ ᱫᱚ ᱠᱟᱹᱡ ᱵᱮᱲᱟ ᱠᱟᱛᱮ ᱜᱮᱞᱮ ᱥᱮᱴᱮᱨ ᱟᱠᱟᱱ ᱛᱟᱦᱮᱸᱫ ᱥᱮ, ᱢᱟᱱᱮ ᱦᱚᱲ ᱠᱚᱫᱚ ᱠᱚ ᱥᱤᱫ ᱡᱟᱨᱣᱟ ᱟᱠᱟᱱ ᱛᱟᱦᱮᱸᱫᱼᱟ᱾ 12ᱴᱟ ᱥᱮᱫ ᱞᱮ ᱪᱟᱞᱟᱣ ᱟᱠᱟᱱ ᱛᱟᱦᱮᱸᱫᱼᱟ᱾ ᱠᱤᱪᱷᱩ ᱫᱚᱠᱚ ᱨᱩᱣᱟᱹᱲ ᱠᱟᱱᱟ, ᱠᱤᱪᱷᱩ ᱫᱚᱠᱚ ᱦᱤᱡᱩᱜ ᱠᱟᱱᱟ᱾ ᱱᱮᱥ ᱫᱚ ᱯᱤᱠᱱᱤᱠ ᱵᱟᱞᱟ ᱦᱚᱲ ᱵᱟᱹᱱᱩᱜ ᱠᱚᱣᱟ᱾ ᱦᱟᱹᱱᱤ ᱵᱮᱴᱟ ᱧᱮᱞᱮ ᱯᱮ᱾ ᱵᱮᱴᱟ᱾ ᱯᱷᱳᱴᱳ ᱵᱮᱱᱟᱣ ᱢᱮ᱾ ᱴᱟᱴᱟ ᱢᱮ ᱵᱟ᱾ ᱴᱟᱴᱟᱭ ᱢᱮ, ᱴᱟᱴᱟᱭ ᱢᱮ᱾ ᱦᱟᱛᱟᱣ ᱵᱤᱱ᱾ ᱪᱚᱴ ᱨᱮ᱾ ᱪᱚ, ᱚᱸᱰᱮ ᱜᱮ ᱪᱚᱞ ᱛᱚᱵᱮ᱾ ᱚᱸᱰᱮ ᱜᱮ ᱪᱚᱞᱚ, ᱚᱠᱟᱨᱮᱵᱤᱱ ᱠᱩᱥᱤᱭᱟᱜᱼᱟ ᱚᱸᱰᱮ ᱜᱮᱵᱚᱱ ᱧᱮᱞ ᱦᱟᱛᱟᱣ ᱠᱚᱣᱟ᱾ ᱜᱟᱹᱰᱤ ᱢᱮᱱᱟᱜ ᱜᱮᱭᱟ ᱥᱮ? ᱱᱚᱛᱮ ᱨᱮᱜᱮ ᱴᱷᱤᱠᱟ, ᱦᱟᱛᱟᱣ ᱫᱚ ᱜᱟᱹᱰᱤ᱾ ᱪᱮᱫ ᱮᱢ ᱦᱟᱛᱟᱣᱟ? ᱧᱮᱞ ᱢᱮ᱾ ᱦᱮᱸ? ᱪᱮᱫ ᱵᱮᱱ ᱦᱟᱛᱟᱣᱮᱜᱼᱟ? ᱦᱮᱸ? ᱪᱮᱫ ᱦᱟᱛᱟᱣ ᱥᱟᱱᱟ ᱠᱟᱱᱟ? ᱠᱩᱞᱟᱹᱭ, ᱠᱩᱞᱟᱹᱭ ᱢᱮᱱᱟᱭ ᱜᱮ᱾ ᱪᱮᱫ ᱮᱢ ᱦᱟᱛᱟᱣᱟ ᱛᱟᱦᱚᱞᱮ? ᱠᱩᱞᱤᱭᱮᱢ, ᱠᱩᱞᱤᱭᱮᱢ᱾ ওই ডগগুলো কত করে? 220, ᱩᱱᱟᱹᱜ ᱦᱮᱸ, ᱢᱤᱰᱤᱭᱟᱢ ᱥᱟᱭᱤᱡᱽ ᱠᱟᱱᱟ᱾ ᱟᱨ ᱚᱱᱟ ᱱᱤᱪᱮᱨ ᱜᱩᱞᱳ? ᱴᱷᱤᱠ ᱜᱮᱭᱟ, ᱛᱚᱵᱮ ᱛᱮᱦᱮᱧ ᱫᱚ ᱱᱤᱝᱠᱟᱹ ᱜᱮ᱾ ᱱᱤᱛᱚᱜ ᱫᱚ ᱚᱲᱟᱜ ᱞᱮ ᱪᱟᱞᱟᱜᱼᱟ, ᱦᱟᱱᱮ ᱦᱟᱱᱛᱮ ᱨᱮ ᱛᱟᱞᱮ ᱜᱟᱹᱰᱤ ᱢᱮᱱᱟᱜᱼᱟ, ᱚᱸᱰᱮ ᱞᱮ ᱪᱟᱞᱟᱜ ᱠᱟᱱᱟ ᱱᱤᱛᱚᱜ ᱫᱚ᱾